ᱥᱚᱧᱡᱚᱭ ᱤᱥᱤᱱ ᱠᱟᱛᱮ ᱡᱚᱢ ᱵᱤ ᱦᱚᱪᱚ ᱠᱮᱫ ᱞᱮᱭᱟ, ᱫᱮᱱ ᱤᱫᱤ ᱠᱮᱫ ᱞᱮᱭᱟᱭ ᱢᱤᱫᱴᱟᱝ ᱯᱟᱨᱠ᱾ ᱟᱭᱢᱟ ᱦᱚᱲ ᱜᱮ ᱵᱟᱠᱚ ᱵᱟᱲᱟᱭᱟ ᱠᱚᱝᱠᱟᱞᱤ ᱛᱚᱞᱟ ᱨᱮ ᱢᱚᱱᱫᱤᱨ ᱨᱮᱱᱟᱜ ᱛᱟᱭᱚᱢ ᱥᱮᱫ ᱨᱮ ᱱᱩᱱᱟᱹᱜ ᱢᱚᱡᱽ ᱥᱟᱡᱟᱣ ᱜᱩᱪᱷᱟᱹᱣ ᱥᱟᱺᱦᱤᱡ ᱢᱤᱫᱴᱟᱝ ᱯᱟᱨᱠ ᱢᱮᱱᱟᱜᱼᱟ ᱢᱮᱱᱛᱮ᱾ ᱱᱚᱣᱟ ᱯᱟᱨᱠ ᱫᱚ ᱫᱩᱞᱟᱹᱲ ᱫᱩᱞᱟᱹᱲᱤᱭᱟᱹ ᱠᱚ ᱞᱟᱹᱜᱤᱫ ᱫᱚ ᱵᱟᱝ ᱠᱟᱱᱟ, ᱢᱟᱱᱮ ᱚᱱᱠᱟ ᱜᱤᱧ ᱵᱩᱡᱽ ᱞᱮᱫᱟ᱾ ᱯᱷᱮᱢᱮᱞᱤ ᱟᱛᱮ, ᱯᱩᱪᱠᱩ ᱯᱩᱪᱠᱩ ᱜᱤᱫᱽᱨᱟᱹ ᱠᱚ ᱟᱛᱮ, ᱜᱟᱛᱮ ᱠᱚ ᱟᱛᱮᱢ ᱦᱮᱡ ᱫᱟᱲᱮᱭᱟᱜᱼᱟ᱾ 10 ᱴᱟᱠᱟ ᱮᱢ ᱠᱟᱛᱮ ᱟᱹᱰᱤ ᱜᱷᱟᱹᱲᱤᱡ ᱛᱟᱦᱮᱸ ᱜᱟᱱᱚᱜᱼᱟ᱾ ᱟᱨ ᱵᱟᱲᱟᱭᱟᱯᱮ, ᱥᱚᱧᱡᱚᱭ ᱡᱮ ᱮᱠᱮᱱ ᱤᱥᱤᱱ ᱠᱟᱛᱮ ᱡᱚᱢ ᱦᱚᱪᱚ ᱟᱠᱟᱫ ᱞᱮᱭᱟᱭ ᱚᱱᱠᱟ ᱫᱚ ᱵᱟᱝ, ᱱᱚᱰᱮ ᱵᱚᱞᱚᱜ ᱞᱟᱹᱜᱤᱫ ᱴᱟᱠᱟ ᱦᱚᱸᱭ ᱮᱢ ᱟᱠᱟᱫᱟ᱾ ᱛᱚ ᱡᱟᱠ ᱜᱮ, ᱱᱚᱝᱠᱟ ᱠᱷᱩᱞᱟᱹ ᱢᱮᱞᱟ ᱢᱚᱡᱽ ᱜᱮ ᱯᱟᱨᱠ ᱧᱟᱢ ᱠᱟᱛᱮ ᱟᱞᱮ ᱢᱟ ᱟᱹᱰᱤ ᱠᱷᱩᱥᱤ᱾ ᱫᱚᱞᱱᱟᱜ ᱠᱟᱱᱟᱞᱮ, ᱜᱤᱫᱽᱨᱟᱹ ᱞᱮᱠᱟ ᱜᱷᱟᱥᱟᱣ ᱧᱩᱨᱦᱩᱜ ᱠᱟᱱᱟᱞᱮ, ᱯᱨᱚᱪᱩᱨ ᱞᱮ ᱨᱟᱹᱥᱠᱟᱹᱭᱮᱫᱟ᱾ ᱟᱨ ᱚᱱᱟ ᱥᱟᱶᱛᱮ ᱵᱤᱥᱱᱩ ᱞᱮᱠᱟ ᱯᱷᱨᱤ ᱛᱮ ᱡᱩᱫᱤ ᱢᱤᱫᱴᱟᱝ ᱠᱮᱢᱮᱨᱟᱢᱮᱱ ᱮ ᱧᱟᱢᱚᱜᱼᱟ, ᱛᱟᱦᱚᱞᱮ ᱨᱟᱹᱥᱠᱟᱹ ᱫᱚ 10 ᱜᱩᱱ ᱵᱟᱹᱲᱛᱤᱜᱼᱟ᱾ ᱡᱟᱦᱟᱸᱭ ᱠᱚ ᱯᱤᱠᱱᱤᱠ ᱞᱮ ᱦᱮᱡ ᱞᱮᱱᱟ, ᱡᱷᱚᱛᱚ ᱦᱚᱲ ᱜᱮ ᱯᱨᱚᱪᱩᱨ ᱠᱚ ᱠᱟᱹᱢᱤ ᱠᱟᱫᱟ᱾ ᱟᱨ ᱚᱱᱟ ᱥᱟᱶᱛᱮ ᱤᱧ ᱢᱟ ᱢᱤᱱᱟᱹᱧ ᱜᱮᱭᱟ ᱧᱩᱛᱩᱢ ᱦᱟᱹᱨ ᱞᱟᱹᱜᱤᱫ᱾ ᱯᱤᱠᱱᱤᱠ ᱨᱮ ᱦᱮᱡ ᱠᱟᱛᱮ ᱩᱱᱫᱤᱱ ᱠᱷᱚᱱ ᱡᱚᱢᱟ ᱟᱠᱟᱱ ᱟᱢᱫᱟ ᱞᱮᱠᱟᱱ ᱴᱮᱱᱥᱮᱱ ᱢᱮᱡᱤᱠ ᱞᱮᱠᱟ ᱟᱫ ᱮᱱᱟ ᱟᱨ ᱟᱹᱰᱤ ᱨᱤᱞᱤᱯ ᱟᱹᱭᱠᱟᱹᱜ ᱠᱟᱱᱟ᱾ ᱯᱟᱨᱠ ᱨᱮ ᱡᱚᱛᱚ ᱠᱤᱪᱷᱩ ᱧᱮᱞ ᱢᱩᱪᱟᱹᱫ ᱠᱟᱛᱮ ᱞᱟᱥᱴ ᱨᱮ ᱢᱤᱫ ᱟᱠᱷᱲᱟ ᱩᱠᱩ ᱩᱠᱩ ᱛᱮᱞᱮ ᱮᱱᱮᱡ ᱠᱮᱫᱟ᱾ ᱟᱨ ᱧᱮᱞᱮ ᱯᱮ, ᱵᱤᱥᱱᱩ ᱫᱚ ᱮᱱᱮᱡ ᱵᱟᱝ ᱠᱟᱛᱮ ᱡᱤᱨᱤ ᱛᱟᱹᱞᱤᱧ ᱫᱚ ᱮᱴᱟᱜ ᱤᱧ ᱵᱟᱲᱟᱭᱮᱫ ᱞᱤᱧᱟ᱾ ᱟᱨ ᱡᱤᱨᱤ ᱳᱯᱮ ᱛᱟᱹᱠᱤᱱ ᱫᱚ ᱱᱤᱛ ᱦᱚᱸ ᱮᱱᱮᱡ ᱵᱚᱸᱜᱟ ᱵᱟᱭ ᱵᱟᱹᱜᱤ ᱟᱠᱟᱫ ᱠᱤᱱᱟ᱾ ᱛᱟᱨᱯᱚᱨ ᱡᱤᱨᱤ ᱟᱨ ᱳᱯᱮ ᱛᱟᱹᱠᱤᱱ ᱨᱮᱱ ᱮᱱᱮᱡ ᱵᱚᱸᱜᱟ ᱨᱚᱛᱚᱱᱯᱚᱞᱞᱤ ᱨᱮᱱᱟᱜ ᱱᱟᱣᱟ ᱫᱚᱠᱟᱱ ᱪᱟᱦᱟ ᱯᱟᱱᱤ ᱨᱮ ᱢᱤᱫᱴᱟᱝ ᱰᱟᱝᱨᱤ ᱪᱮᱫ ᱪᱚᱭ ᱠᱤᱨᱤᱧ ᱮᱫᱟ᱾ ᱱᱩᱭ ᱫᱚ ᱦᱟᱹᱱᱤ ᱦᱟᱹᱱᱤ ᱰᱟᱝᱨᱤ ᱠᱟᱱᱟᱭ, ᱫᱤᱥᱟᱹᱭ ᱫᱟᱯᱮ ᱛᱚ? ᱢᱤᱫᱴᱟᱝ ᱵᱷᱤᱰᱤᱭᱳ ᱨᱮ ᱢᱤᱫᱴᱟᱝ ᱨᱟᱱ ᱫᱚᱠᱟᱱ ᱨᱮ ᱢᱤᱫᱴᱟᱝ ᱰᱟᱝᱨᱤᱧ ᱩᱫᱩᱜ ᱟᱯᱮ ᱛᱟᱦᱮᱸᱫ, ᱩᱱᱤ ᱩᱱᱤ ᱰᱟᱝᱨᱤ ᱜᱮ᱾ ᱛᱚ ᱡᱟᱠ ᱜᱮ, ᱟᱞᱮ ᱦᱚᱸ ᱨᱩᱢ ᱞᱮ ᱪᱟᱞᱟᱜᱼᱟ, ᱢᱮᱱᱫᱚ ᱵᱷᱤᱱᱟᱹᱜ ᱟᱞᱮ᱾ ᱟᱨ ᱥᱟᱹᱨᱤᱧ ᱞᱟᱹᱭᱫᱟ, ᱛᱮᱦᱮᱧᱟᱜ ᱫᱤᱱ ᱫᱚ ᱟᱹᱰᱤ ᱢᱚᱡᱽ ᱠᱟᱴᱟᱣᱮᱱ ᱛᱤᱧᱟ᱾ ᱪᱚᱞᱚ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱧᱟᱯᱟᱢ ᱦᱩᱭᱩᱜᱼᱟ ᱟᱨ ᱢᱤᱫᱴᱟᱝ ᱱᱟᱣᱟ ᱵᱷᱤᱰᱤᱭᱳ ᱟᱛᱮ᱾ ᱡᱚᱦᱟᱨ ᱟᱨ ᱴᱟᱴᱟ᱾